ᱥᱟᱱᱟᱢ ᱠᱚᱜᱮ ᱦᱟᱭ᱾ ᱤᱧᱟᱹᱜ ᱱᱮᱦᱟ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱱᱟᱢ ᱠᱚᱜᱮ ᱥᱟᱹᱜᱩᱱ ᱥᱮᱛᱟᱜ᱾ ᱟᱥᱚᱜ ᱠᱟᱹᱱᱟᱹᱧ ᱥᱟᱱᱟᱢ ᱴᱷᱤᱠ ᱜᱮ ᱦᱮᱱᱟᱜ ᱯᱮᱭᱟ᱾ ᱟᱞᱮ ᱦᱚᱸ ᱴᱷᱤᱠ ᱜᱮ ᱢᱮᱱᱟᱜ ᱞᱮᱭᱟ᱾ ᱟᱨ ᱯᱷᱤᱞᱦᱟᱞ ᱫᱚ ᱯᱮ ᱦᱚᱲ ᱜᱮ ᱢᱮᱱᱟᱜ ᱞᱮᱭᱟ ᱚᱲᱟᱜ ᱨᱮ, ᱪᱷᱩᱴᱤ ᱛᱮ ᱞᱟᱹᱜᱤᱫ᱾ ᱟᱡ ᱜᱚᱜᱚ ᱫᱚ ᱵᱟᱹᱱᱩᱭᱟ, ᱟᱡ ᱜᱚᱜᱚ ᱫᱚ ᱪᱟᱞᱟᱣ ᱠᱟᱱᱟᱭ ᱯᱮᱲᱟ ᱦᱚᱲᱚᱜ ᱚᱸᱰᱮ ᱛᱮᱜᱮ᱾ ᱟᱨ ᱛᱮᱦᱮᱧᱟᱜ ᱢᱚᱥᱟᱢ ᱤᱧ ᱩᱫᱩᱜ ᱟᱯᱮ ᱠᱟᱱᱟ ᱪᱮᱫ ᱞᱮᱠᱟ ᱢᱮᱱᱟᱜᱼᱟ᱾ ᱚᱱᱟ ᱜᱟᱱᱫᱟ ᱢᱮᱱᱟᱜᱼᱟ ᱥᱮ᱾ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱮᱠ ᱵᱟᱭ ᱥᱤᱛᱩᱝ ᱠᱟᱫᱟ᱾ ᱯᱩᱨᱟᱹ ᱠᱩᱦᱟᱥᱟ ᱜᱮ ᱠᱩᱦᱟᱥᱟ, ᱜᱚᱴᱟ ᱠᱩᱦᱟᱥᱟ᱾ ᱮᱱᱟᱝ ᱛᱚ ᱮᱠᱫᱚᱢ ᱦᱟᱱᱟ ᱫᱟᱨᱮ ᱠᱚ ᱧᱮᱞᱚᱜ ᱠᱟᱱᱟ, ᱫᱟᱨᱮ ᱦᱚᱸ ᱵᱟᱝ ᱧᱮᱞᱚᱜ ᱠᱟᱱ ᱛᱟᱦᱮᱱᱟ, ᱤᱱᱟᱹᱜ ᱠᱩᱦᱟᱥᱟ ᱟᱠᱟᱱ ᱛᱟᱦᱮᱱᱟ᱾ ᱱᱤᱛᱚᱜ ᱯᱷᱤᱨ ᱵᱷᱤ ᱛᱷᱚᱲᱟ ᱜᱟᱱ ᱥᱤᱛᱩᱝ ᱧᱚᱜ ᱠᱮᱫᱟᱭ ᱥᱮ, ᱱᱚᱰᱮ ᱵᱮᱨ ᱨᱟᱠᱟᱵ ᱮᱱᱟᱭ, ᱛᱚ ᱛᱷᱚᱲᱟ ᱜᱟᱱ ᱧᱮᱞᱚᱜ ᱠᱟᱱ ᱜᱮᱭᱟ ᱥᱤᱛᱩᱝ ᱫᱚ᱾ ᱱᱚᱝᱠᱟ ᱧᱮᱞ ᱫᱟᱲᱮᱭᱟᱜ ᱠᱟᱱᱟ ᱯᱮ, ᱯᱩᱨᱟᱹ ᱠᱷᱟᱛᱟᱨᱱᱟᱠ ᱮ ᱥᱤᱛᱩᱝ ᱠᱟᱜ ᱛᱟᱦᱮᱱ, ᱯᱩᱨᱟᱹ ᱠᱷᱟᱛᱟᱨᱱᱟᱠ ᱮᱠᱫᱚᱢ ᱠᱩᱦᱟᱥᱟ ᱛᱟᱦᱮᱸ ᱞᱮᱱᱟ᱾ ᱱᱤᱛᱚᱜ ᱛᱟᱭᱱᱚᱢ ᱛᱷᱚᱲᱟ ᱛᱷᱚᱲᱟ ᱵᱮᱨ ᱨᱟᱠᱟᱵ ᱤᱫᱤᱭᱮᱱᱟ ᱥᱮ, ᱛᱷᱚᱲᱟ ᱛᱷᱚᱲᱟ ᱥᱟᱯᱷᱟ ᱤᱫᱤᱭᱮᱱᱟ ᱜᱚᱴᱟ ᱜᱮ᱾ ᱛᱮᱦᱮᱧ ᱫᱚ ᱪᱮᱫ ᱠᱚ ᱪᱤᱠᱟᱹ ᱦᱩᱭᱩᱜ ᱠᱟᱱᱟ ᱦᱟᱸᱜ, ᱵᱷᱤᱰᱤᱭᱳ ᱨᱮ ᱞᱟᱥᱴ ᱫᱷᱟᱹᱵᱤᱡ ᱧᱮᱞ ᱛᱟᱵᱚᱱ ᱯᱮ᱾ ᱟᱨ ᱵᱟᱨ ᱯᱮ ᱫᱤᱱ ᱵᱟᱝ ᱵᱷᱤᱰᱤᱭᱳ ᱟᱲᱟᱜ ᱨᱮᱭᱟᱜ ᱨᱤᱡᱮᱱ ᱦᱚᱸ ᱠᱟᱹᱵᱷᱤ ᱟᱨᱤᱧ ᱞᱟᱹᱭ ᱟᱯᱮᱭᱟ᱾ ᱧᱮᱞ ᱛᱟᱵᱚᱱ ᱯᱮ ᱦᱟᱸᱜ ᱯᱩᱨᱟᱹ ᱞᱟᱥᱴ ᱛᱟᱠ ᱵᱷᱤᱰᱤᱭᱳ, ᱪᱮᱫ ᱠᱚ ᱪᱤᱠᱟᱹ ᱦᱩᱭᱩᱜ ᱠᱟᱱᱟ ᱛᱮᱦᱮᱧ᱾ ᱱᱚᱛᱮ ᱨᱮ ᱢᱟᱱᱤ ᱯᱞᱟᱱᱴ ᱢᱮᱱᱟᱜ ᱛᱟᱞᱮᱭᱟ ᱥᱮ, ᱚᱱᱟ ᱚᱱᱠᱟ ᱜᱮ ᱨᱟᱠᱟᱵ ᱤᱫᱤᱜ ᱠᱟᱱᱟ ᱵᱷᱤᱛ ᱵᱷᱤᱛ ᱛᱮ᱾ ᱚᱱᱟ ᱫᱚ ᱢᱟᱱᱤ ᱯᱞᱟᱱᱴ ᱞᱮ ᱨᱚᱦᱚᱭ ᱠᱟᱫᱟ ᱱᱚᱸᱰᱮ ᱫᱚ ᱯᱩᱨᱟᱹ᱾ ᱩᱢᱩᱜ ᱮ ᱪᱟᱞᱟᱜ ᱠᱟᱱᱟᱭ ᱦᱟᱸᱰᱮ ᱜᱚᱫᱚ ᱨᱮ᱾ ᱱᱤᱛᱚᱜ ᱜᱮ ᱦᱟᱞᱠᱟ ᱦᱟᱞᱠᱟ ᱦᱚᱸᱭ ᱥᱤᱛᱩᱝ ᱠᱟᱫᱟᱭ ᱦᱟᱸᱜ, ᱱᱚᱜᱼᱚ ᱱᱚᱝᱠᱟ ᱛᱟᱞᱟ ᱠᱚ ᱥᱤᱛᱩᱝ ᱠᱟᱫᱟᱭ᱾ ᱟᱨᱦᱚᱸ ᱱᱚᱛᱮ ᱨᱮ ᱩᱱᱤ ᱜᱤᱫᱽᱨᱟᱹᱭ ᱦᱮᱡ ᱠᱟᱱᱟ ᱠᱷᱮᱞᱳᱜ ᱞᱟᱹᱜᱤᱫ᱾ ᱛᱮᱦᱮᱧ ᱠᱷᱮᱞᱳᱜ ᱠᱟᱱᱟᱭ᱾ ᱪᱷᱩᱴᱤ ᱦᱚᱦᱚ ᱛᱩᱨᱟᱹᱛ ᱦᱮᱡ ᱜᱚᱫ ᱮᱱᱟᱭ ᱢᱤᱫ ᱦᱚᱦᱚ ᱨᱮᱜᱮ᱾ ᱵᱟᱹᱵᱩ, ᱢᱟᱥᱮ ᱚᱱᱠᱟᱭ ᱢᱮ, ᱵᱟᱭ᱾ ᱱᱚᱰᱮ ᱵᱟᱭ ᱢᱮᱥᱮ᱾ ᱦᱮᱸ, ᱵᱟᱭ᱾ ᱦᱮᱸ, ᱦᱟᱢᱮᱥᱟ ᱠᱷᱮᱞᱳᱜ ᱞᱟᱹᱜᱤᱫ ᱦᱮᱡ ᱠᱚᱜ ᱠᱟᱱᱟ ᱩᱱᱤ ᱜᱤᱫᱽᱨᱟᱹ ᱫᱚ ᱟᱞᱮ ᱴᱷᱮᱱ᱾ ᱱᱚᱰᱮ ᱛᱮ ᱩᱢ ᱦᱮᱡ ᱠᱟᱛᱮ ᱫᱩᱲᱩᱵ ᱠᱟᱱᱟ ᱟᱨ ᱫᱟᱠᱟᱭ ᱡᱚᱢ ᱪᱟᱵᱟ ᱠᱮᱫᱟ, ᱟᱨᱚ ᱫᱟᱠᱟᱭ ᱠᱷᱚᱡᱚᱜ ᱠᱟᱱᱟ᱾ ᱠᱩᱝᱠᱷᱟᱨ ᱦᱮ ᱠᱩᱝᱠᱷᱟᱨ᱾ ᱟᱹᱜᱩᱭ ᱢᱮ ᱫᱟᱠᱟ᱾ ᱟᱹᱜᱩᱣᱟᱢ ᱠᱟᱹᱱᱟᱹᱧ᱾ ᱱᱚᱜᱼᱚ ᱱᱚᱰᱮ ᱦᱚᱞᱟ ᱨᱮ ᱪᱷᱩᱴᱤ ᱦᱟᱥᱟᱭ ᱥᱤᱯᱤ ᱟᱠᱟᱫ ᱛᱟᱦᱮᱱᱟ, ᱚᱱᱟᱜᱮ ᱱᱤᱛᱚᱜ ᱤᱧ ᱤᱫᱤᱭᱮᱫᱟ᱾ ᱟᱨ ᱚᱱᱟ ᱵᱷᱤᱛ ᱠᱚᱨᱮ ᱦᱟᱸᱜ ᱤᱧ ᱛᱷᱚᱯᱨᱟᱢᱟᱜᱼᱟ ᱦᱟᱸᱜ᱾ ᱱᱚᱣᱟ ᱫᱚ ᱛᱷᱚᱯᱨᱟᱢ ᱞᱟᱹᱜᱤᱫ ᱠᱷᱟᱹᱞᱤ, ᱯᱷᱤᱨ ᱦᱟᱸᱜ ᱞᱤᱧ ᱜᱩᱨᱤᱡ ᱦᱟᱥᱟᱣᱟᱜᱼᱟ ᱦᱟᱸᱜ ᱵᱟᱫᱮ ᱛᱮ᱾ ᱦᱚᱸ, ᱱᱚᱣᱟ ᱵᱮᱥᱛᱮ ᱵᱟᱝ ᱥᱤᱯᱤ ᱠᱟᱛᱮ ᱚᱱᱟᱜᱤᱧ ᱞᱮᱦᱮᱨ ᱧᱚᱜ ᱠᱟᱱᱟ᱾ ᱟᱨ ᱦᱚᱸᱜᱼᱚ ᱱᱚᱝᱠᱟ ᱞᱮ ᱤᱭᱟᱹᱣ ᱠᱟᱱᱟ ᱥᱮ ᱪᱟᱹᱴᱤᱡ ᱠᱟᱱᱟ, ᱚᱸᱰᱮ ᱜᱮ ᱦᱟᱥᱟᱧ ᱯᱮᱨᱮᱡ ᱟᱜ ᱞᱟᱹᱜᱤᱫ ᱱᱚᱣᱟ ᱫᱚ᱾ ᱠᱷᱟᱹᱞᱤ ᱱᱚᱸᱰᱮ, ᱱᱚᱣᱟ ᱦᱟᱥᱟ ᱫᱚ ᱠᱷᱟᱹᱞᱤ ᱱᱚᱸᱰᱮ ᱥᱩᱨ ᱨᱮᱭᱟᱜ ᱠᱟᱱ ᱜᱮᱭᱟ ᱱᱚᱣᱟ ᱦᱟᱥᱟ ᱫᱚ, ᱚᱱᱟ ᱛᱮᱜᱮ ᱠᱷᱟᱹᱞᱤ ᱱᱚᱸᱰᱮ ᱯᱮᱨᱮᱡ ᱟᱜ ᱞᱟᱹᱜᱤᱫ ᱱᱚᱣᱟ ᱦᱟᱥᱟ ᱫᱚ᱾ ᱚᱱᱠᱟ ᱠᱮᱴᱮᱡ ᱠᱮᱴᱮᱡ ᱛᱟᱦᱮᱱ ᱠᱟᱱᱟ ᱦᱟᱥᱟ ᱠᱚ᱾ ᱜᱚᱴᱟ ᱞᱤᱧ ᱡᱮᱨᱮᱲ ᱠᱟᱜ ᱞᱟᱹᱜᱤᱫ, ᱥᱚᱦᱨᱟᱭ ᱥᱩᱨᱩᱜ ᱠᱟᱱ ᱛᱟᱞᱮᱭᱟ ᱥᱮ, ᱚᱱᱟ ᱛᱮᱜᱮ᱾ ᱱᱚᱣᱟ ᱠᱚᱨᱮ ᱨᱟᱪᱟ ᱦᱚᱸ ᱜᱚᱴᱟ ᱦᱟᱸᱜ ᱞᱤᱧ ᱡᱮᱨᱮᱲ ᱥᱟᱯᱷᱟᱭᱟ ᱤᱧ ᱟᱨ ᱪᱷᱩᱴᱤ ᱦᱟᱸᱜ᱾ ᱡᱮᱨᱮᱲᱟᱞᱤᱧ ᱦᱟᱸᱜ, ᱛᱮᱦᱮᱧ ᱜᱮᱞᱤᱧ ᱡᱮᱨᱮᱲ ᱜᱚᱫ ᱠᱟᱜᱼᱟ᱾ ᱱᱚᱣᱟ ᱠᱚᱨᱮ ᱠᱟᱹᱴᱤᱡ ᱠᱟᱹᱴᱤᱡ ᱵᱩᱰᱟᱹᱜ ᱵᱩᱰᱟᱹᱜ ᱢᱮᱱᱟᱜᱼᱟ, ᱚᱸᱰᱮ ᱚᱸᱰᱮ ᱢᱤᱢᱤᱫ ᱠᱟᱹᱴᱤᱡ ᱤᱧ ᱤᱭᱟᱹᱣᱟᱜ ᱠᱟᱱᱟ᱾ ᱤᱱᱟᱹᱜ ᱵᱮᱥᱛᱮ ᱵᱟᱹᱧ ᱵᱟᱲᱟᱭᱟ ᱡᱮᱨᱮᱲ ᱠᱚ, ᱯᱷᱤᱨ ᱵᱷᱤ ᱪᱮᱫ ᱤᱫᱤᱧ ᱱᱚᱸᱰᱮ ᱜᱮ᱾ ᱢᱤᱫ ᱠᱟᱹᱴᱤᱡ ᱱᱚᱸᱰᱮ ᱵᱷᱟᱨ ᱜᱮ ᱠᱷᱟᱹᱞᱤ ᱡᱮᱨᱮᱲ ᱨᱮᱭᱟᱜ ᱢᱮᱱᱟᱜ ᱛᱟᱞᱮᱭᱟ, ᱰᱷᱮᱨ ᱫᱚ ᱵᱟᱹᱱᱩᱜ ᱛᱟᱞᱮᱭᱟ᱾ ᱚᱱᱟ ᱠᱚ ᱦᱮᱡ ᱛᱮᱜᱮ ᱵᱮᱥᱛᱮ ᱡᱮᱨᱮᱲ ᱵᱟᱹᱧ ᱵᱟᱲᱟᱭᱟ᱾ ᱟᱞᱚ ᱯᱮ ᱞᱟᱸᱫᱟᱣᱟᱛᱤᱧᱟ ᱵᱷᱤᱰᱤᱭᱳ ᱠᱚᱨᱮ ᱦᱚᱸ ᱧᱮᱞ ᱠᱟᱛᱮ ᱦᱚᱸ᱾ ᱡᱟᱦᱟᱸ ᱞᱮᱠᱟᱧ ᱡᱮᱨᱮᱲ ᱠᱟᱜ ᱠᱟᱱᱟ᱾ ᱛᱚ ᱤᱱᱟᱹᱜ ᱫᱤᱱ ᱫᱚ ᱪᱮᱫ ᱮᱢ ᱪᱤᱠᱟᱹᱭᱮᱫ ᱛᱟᱦᱮᱱᱟ? ᱤᱱᱟᱹᱜ ᱫᱤᱱ ᱪᱮᱫ ᱤᱧ ᱪᱤᱠᱟᱹᱭᱮᱫ ᱛᱟᱦᱮᱱᱟ? ᱯᱟᱲᱦᱟᱜ ᱠᱟᱱ ᱛᱟᱦᱮᱱᱟ, ᱪᱮᱫ ᱤᱧ ᱪᱤᱠᱟᱹᱭᱮᱫ ᱛᱟᱦᱮᱱᱟ? ᱚᱱᱟ ᱠᱚᱨᱮ ᱯᱩᱨᱟᱹ ᱦᱟᱥᱟ ᱯᱮᱨᱮᱡ᱾ ᱠᱷᱟᱹᱞᱤ ᱰᱤᱜᱽᱨᱤ ᱦᱟᱛᱟᱣ ᱵᱟᱥ᱾ ᱦᱮᱸ᱾ ᱡᱟᱦᱟᱸ ᱞᱮᱠᱟ ᱵᱷᱤᱛ ᱤᱧ ᱡᱮᱨᱮᱲ ᱯᱩᱲᱟᱹᱣ ᱠᱟᱫᱟ, ᱟᱨ ᱩᱫᱩᱜ ᱟᱯᱮ ᱠᱟᱹᱱᱟᱹᱧ᱾ ᱱᱚᱜᱼᱚᱭ ᱛᱮᱦᱮᱧ ᱫᱚ ᱢᱤᱫ ᱡᱚᱠᱷᱟ ᱞᱮ ᱡᱮᱨᱮᱲᱮᱫ ᱠᱟᱱᱟ, ᱩᱥᱠᱮ ᱜᱟᱯᱟ ᱥᱮᱫ ᱦᱟᱸᱜ ᱪᱷᱩᱴᱤ ᱦᱩᱭ ᱥᱮᱫ ᱠᱟᱱᱟ, ᱴᱟᱭᱤᱢ ᱮ ᱧᱟᱢ ᱠᱷᱟᱱ ᱜᱟᱯᱟ ᱜᱩᱨᱤᱡ ᱦᱟᱥᱟᱜᱚᱜᱼᱟᱭ ᱦᱟᱸᱜ᱾ ᱱᱚᱜᱼᱚᱭ ᱱᱚᱝᱠᱟ ᱱᱤᱛᱚᱜ ᱫᱚ ᱦᱟᱸᱜ ᱚᱛ ᱦᱟᱸᱜ ᱞᱤᱧ ᱱᱚᱸᱰᱮ ᱞᱤᱧ ᱡᱮᱨᱮᱲ ᱜᱚᱫ ᱠᱟᱜᱼᱟ᱾ ᱚᱛ ᱫᱚ ᱡᱟᱦᱟᱸ ᱞᱮᱠᱟ ᱠᱚ ᱡᱮᱨᱮᱲᱟ ᱥᱮ, ᱚᱱᱟᱛᱮ ᱤᱧ ᱦᱚᱸᱧ ᱜᱚᱲᱚᱣᱟᱭ ᱠᱟᱱᱟ᱾ ᱚᱱᱠᱟ ᱜᱮ ᱡᱮᱨᱮᱲ ᱜᱚᱫᱟᱞᱤᱧ ᱦᱟᱸᱜ ᱛᱩᱨᱟᱹᱛ᱾ ᱦᱚᱸᱜᱼᱚ ᱱᱚᱛᱮ ᱨᱮ ᱦᱟᱥᱟᱭ ᱥᱤᱯᱤᱭᱮᱫ ᱛᱟᱹᱞᱤᱧᱟ ᱪᱷᱩᱴᱤ, ᱜᱩᱨᱤᱡ ᱢᱮᱥᱟ ᱠᱟᱛᱮ᱾ ᱱᱚᱸᱰᱮ ᱞᱤᱧ ᱡᱮᱨᱮᱲ ᱜᱚᱫ ᱠᱟᱜᱼᱟ ᱦᱟᱸᱜ, ᱵᱟᱱᱟᱨ ᱦᱚᱲ ᱛᱮ ᱢᱤᱞᱟᱹᱣ ᱠᱟᱛᱮ᱾ ᱪᱷᱩᱴᱤ ᱫᱚ ᱦᱟᱱᱟ ᱵᱟᱦᱨᱮ ᱟᱲᱮ, ᱦᱟᱱᱟ ᱠᱟᱯᱲᱟ ᱴᱟᱸᱜᱟᱣ ᱠᱟᱱᱟ ᱥᱮ, ᱚᱱᱟ ᱟᱲᱮ ᱛᱮᱦᱚᱸ᱾ ᱱᱚᱜᱼᱚ ᱱᱚᱰᱮ ᱦᱚᱸ ᱪᱷᱚᱴᱤ ᱜᱚᱴᱟᱭ ᱡᱮᱨᱮᱲ ᱜᱚᱫ ᱠᱮᱫᱟᱭ᱾ ᱟᱨ ᱦᱟᱱᱟ ᱟᱲᱮ ᱛᱮᱦᱚᱸ ᱡᱮᱨᱮᱲ ᱠᱟᱜ ᱜᱮ, ᱛᱚ ᱚᱱᱟ ᱟᱲᱮ ᱛᱮ ᱦᱚᱯᱚᱱ ᱟᱭᱳ ᱛᱟᱠᱚ ᱟᱲᱮ ᱦᱮᱱᱟᱜᱼᱟ᱾ ᱚᱱᱟ ᱠᱟᱹᱦᱤ ᱛᱮᱜᱮ ᱚᱱᱛᱮ ᱵᱟᱹᱧ ᱪᱟᱞᱟᱣ ᱵᱟᱲᱟ ᱞᱮᱱᱟ, ᱚᱱᱟᱛᱮ ᱵᱟᱹᱧ ᱵᱷᱤᱰᱤᱭᱳ ᱫᱟᱲᱮᱭᱟᱫᱟ᱾ ᱱᱚᱣᱟ ᱠᱚᱨᱮ ᱦᱚᱸ ᱜᱚᱴᱟ ᱡᱮᱨᱮᱲ ᱠᱟᱜ ᱛᱟᱹᱞᱤᱧᱟ᱾ ᱪᱷᱳᱴᱳ ᱫᱚ ᱡᱚᱞᱫᱤ ᱡᱚᱞᱫᱤ ᱜᱮ ᱡᱮᱨᱮᱲ ᱫᱟᱲᱮᱭᱟᱜ ᱠᱟᱱᱟᱭ, ᱚᱱᱟ ᱛᱮᱜᱮ ᱯᱷᱟᱴᱟᱯᱷᱟᱴ ᱯᱷᱟᱴᱟᱯᱷᱟᱴ ᱜᱚᱴᱟᱭ ᱡᱮᱨᱮᱲ ᱠᱩᱲᱟᱹᱣ ᱜᱚᱫ ᱠᱮᱫᱟᱭ᱾ ᱟᱨ ᱱᱤᱛᱚᱜ ᱫᱚ ᱨᱟᱪᱟ ᱦᱟᱸᱜ ᱞᱤᱧ, ᱡᱟᱫᱟ ᱴᱟᱭᱤᱢ ᱵᱟᱝ ᱞᱟᱜᱟᱣ ᱟᱹᱞᱤᱧᱟ, ᱛᱩᱨᱟᱹᱛ ᱦᱟᱸᱜ ᱞᱤᱧ ᱡᱮᱨᱮᱲ ᱠᱩᱲᱟᱹᱣ ᱜᱚᱫᱟ ᱦᱟᱸᱜ᱾ ᱟᱨ ᱱᱚᱝᱠᱟ ᱨᱟᱪᱟ ᱞᱤᱧ ᱡᱮᱨᱮᱲ ᱮᱫᱟ, ᱟᱣᱟᱡᱽ ᱪᱟᱞᱟᱜ ᱠᱟᱱ ᱛᱟᱢᱟ ᱚᱸᱰᱮ᱾ ᱚᱱᱟ ᱥᱟᱴᱟᱨ ᱨᱮ ᱤᱭᱟᱹ ᱠᱟᱜ ᱢᱮ ᱦᱟᱸᱜ᱾ ᱚᱱᱟ ᱥᱟᱴᱟᱨ ᱨᱮ ᱤᱭᱟᱹ ᱠᱟᱜ ᱢᱮ᱾ ᱱᱤᱛᱚᱜ ᱫᱚ ᱡᱮᱨᱮᱲ ᱠᱩᱲᱟᱹᱭᱮᱱᱟ ᱜᱚᱴᱟ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱜᱚᱴᱟ ᱞᱤᱧ ᱡᱮᱨᱮᱲ ᱠᱩᱲᱟᱹᱣ ᱠᱮᱫᱟ, ᱱᱚᱸᱰᱮ ᱠᱷᱚᱡ ᱥᱮᱫ ᱞᱮᱠᱟ ᱱᱚᱸᱰᱮ ᱫᱷᱟᱹᱵᱤᱡ ᱜᱚᱴᱟ᱾ ᱢᱤᱫ ᱠᱟᱹᱴᱤᱡ ᱵᱟᱝ ᱠᱩᱲᱟᱹᱣ ᱠᱟᱱ ᱛᱟᱦᱮᱱᱟ, ᱚᱸᱰᱮ ᱪᱷᱩᱴᱩ ᱡᱮᱨᱮᱲ ᱠᱩᱲᱟᱹᱣ ᱜᱚᱫ ᱠᱟᱜ᱾ ᱟᱨ ᱪᱷᱩᱴᱩ ᱟᱡ ᱪᱟᱪᱳ ᱫᱚ ᱟᱹᱭᱩᱵ ᱯᱚᱦᱚᱨ ᱥᱮ 1 ᱵᱟᱡᱮ ᱠᱮ ᱵᱟᱫ ᱫᱚ ᱵᱟᱭ ᱛᱟᱦᱮᱱ ᱠᱟᱱᱟᱭ᱾ ᱥᱚᱱᱤᱵᱟᱨ ᱥᱳᱢᱵᱟᱨ ᱫᱤᱱ ᱜᱮ ᱛᱟᱦᱮᱱ ᱠᱟᱱᱟᱭ, ᱢᱚᱛᱞᱚᱵ ᱪᱟᱪᱳ, ᱢᱚᱛᱞᱚᱵ ᱤᱧ ᱨᱮᱱ ᱦᱟᱥᱵᱮᱱᱰ ᱵᱟᱭ ᱛᱟᱦᱮᱱ ᱠᱟᱱᱟᱭ᱾ ᱩᱱᱤ 1 ᱵᱟᱡᱮ ᱠᱮ ᱵᱟᱫ ᱨᱳᱡᱽ ᱩᱱᱤᱭᱟᱜ ᱢᱤᱫᱴᱮᱡ ᱠᱟᱢ ᱢᱮᱱᱟᱜ ᱛᱟᱭᱟ, ᱚᱱᱟ ᱠᱟᱹᱢᱤ ᱜᱮ ᱪᱟᱞᱟᱜ ᱠᱟᱱᱟᱭ᱾ ᱟᱨ ᱤᱧ ᱟᱨ ᱪᱷᱳᱴᱩ ᱜᱮ ᱠᱟᱯᱲᱟ ᱫᱚᱠᱟᱱ ᱟᱨ ᱦᱳᱴᱮᱞ ᱢᱮᱱᱟᱜ ᱛᱟᱞᱮᱭᱟ, ᱚᱱᱟ ᱤᱧ ᱟᱨ ᱪᱷᱳᱴᱩ ᱜᱮ ᱢᱤᱞᱟᱹᱣ ᱠᱟᱛᱮ ᱞᱤᱧ ᱥᱟᱢᱵᱲᱟᱭᱮᱫᱟ᱾ ᱱᱤᱛᱚᱜ ᱟᱡ ᱜᱚᱜᱚ ᱦᱚᱸ ᱵᱟᱹᱱᱩᱭᱟ ᱥᱮ, ᱚᱱᱟ ᱠᱷᱟᱹᱛᱤᱨ ᱛᱮᱜᱮ ᱤᱧ ᱟᱨ ᱪᱷᱳᱴᱩ, ᱵᱟᱠᱷᱟᱡ ᱟᱡ ᱜᱚᱜᱚ ᱛᱟᱦᱮᱱ ᱠᱟᱱᱟ ᱠᱷᱟᱡ ᱟᱡ ᱜᱚᱜᱚ ᱟᱨ ᱤᱧ ᱞᱤᱧ ᱥᱟᱢᱵᱲᱟᱭᱮᱫᱟ᱾ ᱪᱷᱳᱴᱩ ᱫᱚ ᱚᱲᱟᱜ ᱠᱚᱨᱮ ᱜᱮ ᱠᱟᱹᱢᱤ ᱵᱟᱲᱟᱭᱮᱫᱟᱭ, ᱫᱟᱠᱟ ᱩᱛᱩ ᱵᱟᱲᱟᱭᱮᱫᱟᱭ᱾ ᱟᱨ ᱢᱟ ᱛᱚᱵᱮ ᱠᱷᱟᱱ ᱱᱤᱛᱚᱜ ᱫᱚ ᱯᱷᱨᱮᱥ ᱵᱟᱲᱟᱜ ᱤᱧ ᱡᱚᱞᱫᱤ ᱟᱨ ᱤᱧ ᱪᱟᱞᱟᱜᱼᱟ᱾ ᱠᱩᱞᱤᱭᱤᱧ ᱦᱟᱸᱜ ᱯᱷᱳᱱ ᱠᱟᱛᱮ ᱩᱱᱤ ᱛᱤᱨᱮ ᱦᱤᱡᱩᱜ ᱠᱟᱱᱟᱭ ᱦᱟᱸᱜ, ᱵᱟᱭ ᱦᱮᱡ ᱠᱟᱱᱟ᱾ ᱢᱤᱫᱴᱮᱡ ᱪᱮᱫ ᱯᱷᱚᱨᱢ ᱯᱮᱨᱮᱡ ᱮ ᱪᱟᱞᱟᱣ ᱠᱟᱱᱟᱭ, ᱵᱟᱭ ᱦᱮᱡ ᱠᱟᱱᱟ᱾ ᱚᱱᱟ ᱠᱚᱨᱮ ᱞᱮ ᱡᱮᱨᱮᱲ ᱠᱟᱫᱟ, ᱚᱱᱟᱛᱮ ᱚᱱᱠᱟ ᱧᱮᱞᱚᱜ ᱠᱟᱱᱟ᱾ ᱯᱩᱨᱟᱹ ᱯᱚᱛᱟᱣ ᱠᱷᱟᱡ ᱯᱩᱨᱟᱹ ᱢᱚᱡᱽ ᱧᱮᱞᱚᱜᱼᱟ᱾ ᱟᱞᱮᱭᱟᱜ ᱥᱚᱦᱨᱟᱭ ᱠᱚᱦᱚᱸ ᱥᱮᱴᱮᱨᱚᱜ ᱠᱟᱱᱟ, ᱚᱱᱟ ᱛᱮᱞᱤᱧ ᱥᱚᱪ ᱠᱮᱫᱟ ᱡᱮᱨᱮᱲ ᱵᱟᱲᱟ ᱠᱟᱜ ᱞᱤᱧ᱾ ᱟᱨ ᱦᱩᱲᱩ ᱵᱟᱞᱮ ᱛᱤᱠᱤ ᱠᱟᱫᱟ, ᱦᱩᱲᱩ ᱠᱚᱦᱚᱸ ᱱᱚᱸᱰᱮ ᱜᱮ ᱛᱤᱠᱤ ᱦᱩᱭᱩᱜᱼᱟ, ᱚᱱᱟ ᱠᱚ ᱦᱮᱡ ᱛᱮᱜᱮ᱾ ᱯᱷᱨᱮᱥ ᱵᱟᱲᱟ ᱠᱚᱫᱚ ᱯᱩᱨᱟᱹ ᱦᱩᱭᱱᱟ᱾ ᱟᱨ ᱱᱤᱛᱚᱜ ᱫᱚ ᱫᱚᱠᱟᱱᱤᱧ ᱪᱟᱞᱟᱜᱼᱟ, ᱪᱮᱫᱟᱜ ᱥᱮ ᱩᱱᱤᱧ ᱯᱷᱳᱱ ᱟᱫᱮ ᱛᱟᱦᱮᱱᱟ, ᱩᱱᱤ ᱦᱤᱡᱩᱜ ᱠᱟᱱᱟᱭ ᱦᱟᱸᱜ᱾ ᱟᱨ ᱱᱤᱛᱚᱜ ᱫᱚ ᱪᱷᱩᱴᱤ ᱫᱚ ᱚᱲᱟᱜ ᱨᱮᱜᱮ ᱛᱮᱦᱮᱧ ᱫᱚ ᱛᱟᱦᱮᱱᱟ, ᱛᱮᱦᱮᱧ ᱫᱚ ᱵᱟᱭ ᱜᱚᱲᱚᱣᱟᱹᱧᱟ ᱪᱷᱩᱴᱤ ᱫᱚ᱾ ᱱᱤᱛᱚᱜ ᱫᱚ ᱤᱧ ᱡᱚᱠᱷᱚᱱᱤᱧ ᱪᱟᱞᱟᱜᱼᱟ ᱟᱨ ᱩᱱᱤ ᱦᱟᱸᱜ ᱦᱤᱡᱩᱜ ᱠᱟᱱᱟ, ᱩᱱᱤ ᱦᱟᱸᱜ ᱜᱚᱲᱚᱣᱟᱹᱧᱟᱹ ᱦᱟᱸᱜ, ᱤᱧ ᱨᱮᱱ ᱦᱟᱥᱵᱮᱱᱰ᱾ ᱟᱨ ᱢᱟ ᱛᱚᱵᱮ ᱠᱷᱟᱱ ᱵᱷᱤᱰᱤᱭᱳ ᱫᱚ ᱛᱮᱦᱮᱧ ᱱᱚᱰᱮ ᱜᱤᱧ ᱢᱩᱪᱟᱹᱫ ᱮᱫᱟ᱾ ᱠᱩᱥᱤᱭᱟᱜ ᱠᱟᱱᱟ ᱯᱮ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ ᱠᱚᱢᱮᱱᱴ ᱨᱮᱫᱚ ᱞᱟᱹᱭ ᱛᱟᱵᱚᱱ ᱯᱮ᱾ ᱢᱟ ᱛᱚᱵᱮ ᱮᱱᱠᱷᱟᱱ ᱥᱟᱱᱟᱢ ᱠᱚᱜᱮ ᱡᱚᱦᱟᱨ, ᱵᱟᱭ ᱵᱟᱭ᱾